ᱥᱤᱨᱟᱢᱯᱩᱨ ᱟᱛᱳ ᱨᱮ ᱥᱚᱝᱵᱤᱫᱷᱟᱱ ᱪᱮᱛᱟᱱ ᱨᱮ ᱥᱮᱱᱮᱪᱮᱫ ᱟᱠᱷᱲᱟ ᱦᱩᱭ ᱥᱟᱹᱛ ᱟᱠᱟᱱᱟ, ᱡᱟᱦᱟᱸ ᱫᱚ ᱠᱮᱧᱡᱷᱤᱨ ᱫᱤᱥᱚᱢ ᱨᱮᱱᱟᱝ 4 ᱱᱚᱢᱵᱚᱨ ᱯᱤᱲ ᱦᱚᱛᱮᱛᱮ ᱥᱟᱯᱲᱟᱣ ᱞᱮᱱ ᱥᱚᱝᱵᱤᱫᱷᱟᱱ ᱪᱮᱛᱟᱱ ᱨᱮ ᱥᱮᱱᱮᱪᱮᱫ ᱟᱠᱷᱲᱟ, ᱡᱟᱦᱟᱸ ᱫᱚ ᱦᱚᱞᱟ ᱦᱩᱭ ᱥᱟᱹᱛ ᱟᱠᱟᱱᱟ, ᱡᱟᱦᱟᱸ ᱨᱮᱫᱚ 4 ᱱᱚᱢᱵᱚᱨ ᱯᱤᱲ ᱨᱤᱱ ᱟᱭᱢᱟ ᱜᱟᱱ ᱢᱟᱹᱡᱷᱤ ᱵᱟᱵᱟ ᱥᱟᱶᱛᱮ ᱟᱹᱛᱩ ᱜᱟᱶᱞᱟ ᱠᱚ ᱥᱟᱶᱛᱮ ᱠᱚᱲᱟ ᱠᱩᱲᱤ ᱠᱚ ᱥᱟᱶᱛᱮ ᱱᱚᱣᱟ ᱥᱩᱨ ᱯᱤᱲ ᱟᱹᱛᱩ ᱨᱤᱱ ᱟᱭᱢᱟ ᱜᱟᱱ ᱦᱚᱲ ᱱᱚᱰᱮ ᱠᱚ ᱧᱮᱞ ᱧᱟᱢ ᱞᱮᱱᱟ᱾ ᱠᱚ ᱵᱟᱝ ᱛᱚᱨᱚᱯ ᱨᱤᱱ, ᱯᱤᱲ ᱨᱤᱱ ᱟᱨ ᱱᱟᱭᱠᱮ ᱠᱚ, ᱢᱟᱹᱡᱷᱤ ᱠᱚ ᱟᱨ ᱵᱟᱝ ᱟᱞᱮ ᱱᱮᱣᱛᱟ ᱯᱮᱲᱟ ᱠᱚ ᱡᱟᱦᱟᱸ ᱞᱮ ᱨᱚᱲ ᱠᱮᱜᱼᱟ, ᱱᱚᱣᱟ ᱚᱱᱛᱚᱨ ᱢᱚᱱᱮ ᱟᱨ ᱢᱚᱜᱚᱡ ᱨᱮ ᱤᱫᱤ ᱠᱟᱛᱮ ᱱᱤ ᱛᱮᱦᱮᱧ ᱯᱮ ᱩᱭᱦᱟᱹᱨᱟ, ᱵᱤᱪᱟᱹᱨᱟ ᱯᱮ, ᱠᱩᱠᱢᱩ ᱛᱮᱯᱮ ᱯᱟᱸᱡᱟᱭᱟ ᱡᱮ ᱱᱩᱠᱩ ᱥᱟᱹᱨᱤ ᱠᱚ ᱨᱚᱲ ᱠᱮᱜᱼᱟ, ᱱᱩᱠᱩ ᱮᱲᱮ ᱠᱚ ᱨᱚᱲ ᱠᱮᱜᱼᱟ, ᱱᱟᱯᱟᱭ ᱠᱚ ᱨᱚᱲ ᱠᱮᱜᱼᱟ ᱥᱮ ᱵᱟᱹᱲᱤᱡ, ᱱᱚᱣᱟ ᱠᱚ ᱛᱩᱞᱟᱹᱭ ᱯᱮ᱾ ᱟᱫᱚ ᱱᱤᱭᱟᱹ ᱠᱚ ᱢᱮᱱ ᱠᱟᱛᱮ ᱜᱮ ᱟᱹᱞᱤᱧ ᱯᱟᱦᱴᱟ ᱥᱮᱫ ᱫᱚ ᱥᱟᱱᱟᱢ ᱠᱚᱜᱮ ᱦᱩᱞᱥᱟᱹᱭ ᱡᱚᱦᱟᱨ᱾ ᱟᱨ ᱢᱟᱥᱮ ᱱᱤᱛᱚᱜ ᱠᱤᱧᱡᱷᱤᱨ ᱫᱤᱥᱚᱢ ᱨᱤᱱ ᱥᱟᱱᱛᱟᱲ ᱠᱚ ᱟᱭᱢᱟ ᱜᱟᱱ ᱱᱚᱝᱠᱟᱱ ᱥᱚᱝᱵᱤᱫᱷᱟᱱ ᱪᱮᱛᱟᱱ ᱨᱮ ᱥᱮᱱᱮᱪᱮᱫ ᱟᱠᱷᱲᱟ ᱠᱚ ᱥᱟᱯᱲᱟᱣᱮᱫᱼᱟ ᱠᱚ ᱴᱚᱴᱷᱟ ᱠᱚᱨᱮ᱾ ᱱᱚᱣᱟ ᱟᱠᱷᱲᱟ ᱠᱚ ᱧᱮᱞ ᱠᱟᱛᱮ ᱱᱤᱛᱚᱜ ᱠᱤᱧᱡᱷᱤᱨ ᱫᱤᱥᱚᱢ ᱨᱤᱱ ᱥᱟᱱᱛᱟᱲ ᱪᱮ ᱟᱹᱫᱤᱵᱟᱹᱥᱤ ᱠᱚ ᱟᱹᱰᱤ ᱪᱮᱸᱜᱷᱟ ᱪᱮᱛᱱᱟ ᱜᱮᱠᱚ ᱧᱮᱞᱚᱜ ᱠᱟᱱᱟ᱾ ᱟᱵᱚᱣᱟᱜ ᱥᱚᱢᱟᱡᱽ ᱥᱟᱶ ᱥᱟᱶᱛᱮ ᱱᱚᱰᱮ ᱥᱚᱝᱵᱤᱫᱷᱟᱱ ᱪᱮᱛᱟᱱ ᱨᱮ ᱜᱟᱹᱦᱤᱨ ᱪᱟᱨᱪᱟ ᱦᱩᱭ ᱞᱮᱱᱟ, ᱡᱟᱦᱟᱸ ᱨᱮᱫᱚ ᱡᱷᱟᱲᱠᱷᱚᱸᱰ ᱠᱷᱚᱱ ᱥᱩᱠᱩᱢᱟᱨ ᱥᱚᱨᱮᱱᱮ ᱦᱮᱡ ᱥᱮᱴᱮᱨ ᱞᱮᱱᱟ ᱟᱨ ᱟᱹᱰᱤ ᱟᱭᱢᱟ ᱜᱟᱱ ᱫᱟᱢᱟᱱ ᱠᱟᱛᱷᱟᱭ ᱞᱟᱹᱭ ᱥᱚᱫᱚᱨᱟᱫ ᱠᱚ ᱛᱟᱦᱮᱸᱫ᱾ ᱚᱱᱟ ᱫᱟᱢᱟᱱ ᱠᱟᱛᱷᱟ ᱪᱮᱫ ᱠᱚ ᱛᱟᱦᱮᱸ ᱠᱟᱱᱟ, ᱡᱩᱫᱤ ᱧᱮᱞ ᱥᱟᱱᱟᱭᱮᱫ ᱵᱚᱱᱟ, ᱮᱱᱠᱷᱟᱱ ᱰᱤᱥᱠᱨᱤᱯᱥᱚᱱ ᱨᱮ ᱯᱷᱮᱥᱵᱩᱠ ᱨᱮᱱᱟᱝ ᱞᱤᱝᱠ ᱢᱮᱱᱟᱜᱼᱟ, ᱥᱮᱱ ᱠᱟᱛᱮᱫ ᱚᱸᱰᱮᱱᱟᱜ ᱯᱩᱨᱟᱹ ᱥᱯᱤᱪ ᱵᱚ ᱟᱸᱡᱚᱢ ᱫᱟᱲᱮᱭᱟᱜᱼᱟ᱾ ᱥᱤᱝ ᱜᱚᱢᱠᱮ ᱩᱱᱨᱮ ᱢᱮᱱ ᱞᱮᱜᱼᱟᱭ, "ᱟᱯᱮ ᱫᱚᱯᱮ ᱚᱠᱚᱭ ᱠᱟᱱᱟ? ᱟᱞᱮ ᱥᱚᱝᱵᱤᱫᱷᱟᱱ ᱯᱮ ᱪᱮᱫᱮᱫ ᱞᱮᱭᱟ᱾ ᱥᱚᱝᱵᱤᱫᱷᱟᱱ ᱫᱚ ᱟᱹᱫᱤᱵᱟᱹᱥᱤ ᱠᱷᱚᱱ ᱪᱮᱫᱚᱜ ᱯᱮ᱾ ᱱᱩᱠᱩ ᱟᱹᱫᱤᱵᱟᱹᱥᱤ ᱴᱷᱮᱱ ᱜᱮ ᱡᱚᱛᱚᱣᱟᱜ ᱢᱮᱱᱟᱜᱼᱟ᱾ ᱥᱚᱝᱵᱤᱫᱷᱟᱱ ᱨᱮᱱᱟᱜ ᱚᱠᱟ ᱞᱮᱠᱟ ᱵᱮᱵᱚᱥᱛᱷᱟ ᱢᱮᱱᱟᱜᱼᱟ, ᱢᱤᱫᱴᱟᱝ ᱜᱷᱟᱨᱚᱸᱡᱽ ᱚᱠᱟ ᱞᱮᱠᱟᱭ ᱪᱟᱹᱞᱩᱭᱟ, ᱢᱤᱫᱴᱟᱝ ᱥᱚᱢᱟᱡᱽ ᱚᱠᱟ ᱞᱮᱠᱟ ᱪᱟᱹᱞᱩᱜᱼᱟ, ᱱᱚᱰᱮ ᱠᱷᱚᱱ ᱪᱮᱫᱚᱜ ᱯᱮ᱾ ᱚᱠᱟ ᱞᱮᱠᱟ ᱥᱩᱞᱩᱠ ᱥᱟᱹᱜᱟᱹᱭ ᱛᱟᱦᱮᱱᱟ, ᱚᱠᱟ ᱞᱮᱠᱟ ᱦᱟᱹᱯᱟᱹᱴᱤᱧ ᱦᱩᱭᱩᱜᱼᱟ, ᱢᱟᱱᱮ ᱡᱟᱦᱟᱱᱟᱜ ᱵᱚᱱ ᱢᱮᱱᱮᱜᱼᱟ, ᱟᱵᱚ ᱩᱱᱟᱹᱜ ᱱᱟᱯᱟᱭ ᱢᱮᱱᱟᱜᱼᱟ, ᱱᱚᱰᱮ ᱜᱮ ᱥᱚᱝᱵᱤᱫᱷᱟᱱ ᱫᱚ ᱢᱮᱱᱟᱜᱼᱟ, ᱠᱷᱮᱨᱣᱟᱞ ᱠᱚ ᱴᱷᱮᱱ ᱢᱮᱱᱟᱜᱼᱟ᱾" ᱡᱚᱭᱯᱟᱞ ᱥᱤᱝ ᱩᱱ ᱨᱮ ᱢᱮᱱ ᱞᱮᱜᱼᱟᱭ, ᱱᱚᱣᱟ ᱯᱮ ᱵᱟᱲᱟᱭ ᱟᱠᱟᱫ ᱪᱮ ᱵᱟᱝ? ᱡᱟᱦᱟᱸ ᱛᱮ ᱱᱚᱣᱟ ᱥᱚᱝᱵᱤᱫᱷᱟᱱ ᱠᱚ ᱚᱞ ᱠᱮᱜᱼᱟ, ᱩᱱ ᱨᱮ ᱚᱸᱰᱮ ᱥᱚᱦᱮᱫ ᱮ ᱛᱟᱦᱮᱸ ᱞᱮᱱᱟ ᱢᱤᱫᱴᱟᱝ ᱜᱮ ᱟᱹᱫᱤᱵᱟᱹᱥᱤ᱾ ᱟᱨ ᱩᱱᱤ ᱫᱚ ᱟᱹᱠᱤᱞ ᱟᱹᱰᱤ ᱜᱮᱭᱟᱱᱟᱱ ᱦᱚᱲᱮ ᱛᱟᱦᱮᱸ ᱞᱮᱱᱟ᱾ ᱩᱱ ᱡᱚᱠᱷᱚᱠᱟᱜ ᱡᱩᱜᱽ ᱨᱮ ᱯᱷᱚᱨᱮᱱ ᱨᱮ ᱯᱟᱲᱦᱟᱣ ᱞᱮᱱᱟᱭ᱾ ᱩᱱ ᱡᱚᱠᱷᱚᱠᱟᱜ ᱡᱩᱜᱽ ᱨᱮ ᱡᱟᱦᱟᱸᱭ ᱱᱤᱛᱚᱜ IAS ᱵᱚᱱ ᱢᱮᱱᱮᱜᱼᱟ, ICS ᱮ ᱧᱟᱢ ᱞᱮᱜᱼᱟ, ᱪᱟᱹᱠᱨᱤ ᱵᱟᱝ ᱠᱟᱛᱮ ᱫᱤᱥᱚᱢ ᱞᱟᱹᱜᱤᱫ ᱛᱮ ᱦᱚᱠᱤ ᱮᱱᱮᱡ ᱞᱮᱜᱼᱟ, ᱡᱟᱹᱛᱤ ᱞᱟᱹᱜᱤᱫ ᱡᱤᱣᱤ ᱦᱚᱲᱢᱚᱭ ᱟᱞᱟᱭ ᱞᱮᱜᱼᱟ᱾ ᱱᱚᱝᱠᱟᱱ ᱦᱚᱲᱮ ᱛᱟᱦᱮᱸ ᱞᱮᱱᱟ᱾ ᱟᱹᱫᱤᱵᱟᱹᱥᱤ ᱞᱟᱹᱜᱤᱫ ᱩᱱ ᱚᱠᱛᱚ ᱨᱮ ᱩᱭᱦᱟᱹᱨ ᱞᱮᱫᱟᱭ᱾ ᱱᱤᱛᱚᱝ ᱜᱮᱥᱮ ᱟᱵᱚ ᱢᱳᱵᱟᱭᱤᱞ ᱢᱮᱱᱟᱜᱼᱟ, ᱱᱤᱛᱚᱜ ᱜᱮᱥᱮ ᱜᱟᱹᱰᱤ ᱢᱚᱴᱚᱨ ᱢᱮᱱᱟᱜᱼᱟ, ᱩᱱ ᱡᱚᱠᱷᱚᱱ ᱫᱚ ᱚᱱᱠᱟ ᱫᱚ ᱵᱟᱭ ᱛᱟᱦᱮᱸ ᱞᱮᱱᱟ᱾ ᱩᱱ ᱡᱚᱠᱷᱚᱱ ᱡᱚᱭᱯᱟᱞ ᱥᱤᱝ ᱮ ᱢᱮᱱ ᱞᱮᱜᱼᱟ, ᱟᱹᱫᱤᱵᱟᱹᱥᱤ ᱫᱚ ᱪᱮᱫ ᱥᱚᱝᱵᱤᱫᱷᱟᱱ ᱯᱮ ᱪᱮᱫᱮᱫ ᱠᱚᱣᱟ, ᱟᱹᱫᱤᱵᱟᱹᱥᱤ ᱠᱷᱚᱱ ᱪᱮᱫᱚᱜ ᱯᱮ᱾ ᱱᱚᱰᱮ ᱡᱚᱛᱚᱣᱟᱜ ᱚᱱᱠᱟ ᱢᱮᱱᱟᱜᱼᱟ᱾ ᱟᱵᱚ ᱟᱹᱰᱤ ᱱᱟᱯᱟᱭ ᱢᱮᱱᱟᱜ ᱵᱚᱱ ᱵᱟᱲᱟᱭ ᱟᱠᱟᱫᱼᱟ᱾ ᱟᱵᱚ ᱱᱚᱜᱼᱚᱭ ᱱᱟᱜ ᱥᱮᱫᱟᱭ ᱠᱷᱚᱱ ᱟᱹᱛᱩ ᱨᱮ ᱡᱟᱦᱟᱸ ᱢᱮᱱᱟᱜᱼᱟ, ᱵᱟᱲᱟᱭ ᱟᱠᱟᱫ ᱵᱚᱱ, ᱥᱮᱸᱫᱽᱨᱟ ᱠᱚᱠᱚ ᱪᱟᱞᱟᱜᱼᱟ, ᱚᱠᱟ ᱥᱮᱫ ᱨᱮ ᱡᱟᱦᱟᱸ ᱛᱤᱱᱟᱹᱜ ᱢᱤᱫᱴᱮᱱ ᱡᱩᱫᱤ ᱦᱩᱰᱤᱧ ᱦᱩᱰᱤᱧ ᱦᱚᱸ ᱡᱟᱦᱟᱸᱭ ᱠᱚ ᱜᱚᱡ ᱠᱮᱫᱮᱭᱟ, ᱚᱸᱰᱮ ᱠᱚ ᱦᱟᱹᱴᱤᱧᱟ᱾ ᱢᱤᱫᱴᱮᱱ ᱡᱩᱫᱤ ᱥᱮᱛᱟ ᱦᱚᱸ ᱪᱟᱞᱟᱣ ᱟᱠᱟᱱᱟ, ᱩᱱᱤ ᱦᱚᱸᱠᱚ ᱵᱷᱟᱜᱟᱭᱟ᱾ ᱚᱱᱟ ᱫᱚ ᱮᱱᱠᱷᱟᱱ ᱦᱩᱭᱩᱜ ᱠᱟᱱᱟ, ᱚᱸᱰᱮ ᱫᱚ ᱢᱤᱫᱴᱮᱱ ᱰᱤᱥᱴᱨᱤᱵᱤᱭᱩᱥᱚᱱ ᱥᱤᱥᱴᱮᱢ ᱱᱤᱛᱚᱜ ᱡᱟᱦᱟᱸ ᱠᱚ ᱢᱮᱱᱮᱜᱼᱟ ᱦᱟᱸᱜ, ᱱᱤᱛᱚᱜ ᱡᱟᱦᱟᱸ ᱠᱚ ᱵᱮᱵᱚᱥᱛᱷᱟ ᱟᱠᱟᱫᱼᱟ, ᱚᱠᱟ ᱞᱮᱠᱟ ᱠᱚ ᱦᱟᱹᱴᱤᱧᱟ, ᱡᱚᱛᱚ ᱦᱚᱲ ᱥᱚᱢᱟᱱ ᱛᱮᱵᱚᱱ ᱧᱮᱞ ᱠᱚᱣᱟ᱾